ᱠᱷᱚᱡ ᱢᱤᱫᱴᱮᱱ ᱵᱷᱤᱰᱤᱭᱳ ᱥᱮ ᱟᱭᱢᱟ ᱵᱷᱤᱰᱤᱭᱳ ᱠᱚ ᱥᱟᱢᱟᱝ ᱮᱫ ᱠᱟᱱᱟ ᱟᱵᱚ ᱥᱚᱢᱟᱡᱽ ᱛᱟᱞᱟᱨᱮ, ᱚᱠᱟᱴᱟᱜ ᱵᱷᱤᱰᱤᱭᱳ ᱫᱚ ᱤᱧ ᱦᱚᱧ ᱧᱮᱞ ᱠᱟᱜᱼᱟ ᱥᱮ ᱟᱞᱮ ᱡᱚᱛᱚ ᱦᱚᱲ ᱜᱮᱞᱮ ᱧᱮᱞ ᱠᱟᱜᱼᱟ, ᱢᱮᱱᱠᱷᱟᱱ ᱚᱱᱟ ᱠᱚ ᱵᱷᱤᱰᱤᱭᱳ ᱫᱚ ᱯᱷᱮᱠ ᱤᱭᱟᱹ ᱛᱮᱜᱮ ᱟᱞᱮ ᱫᱚ ᱨᱤᱯᱞᱟᱭ ᱵᱷᱤᱰᱤᱭᱳ ᱵᱟᱞᱮ ᱟᱹᱜᱩᱭᱮᱫ ᱛᱟᱦᱮᱱᱟ᱾ ᱱᱚᱣᱟ ᱵᱷᱤᱰᱤᱭᱳ ᱚᱠᱟᱴᱟᱜ ᱥᱟᱹᱨᱤᱭᱟᱜ ᱠᱟᱱᱟ, ᱚᱱᱟᱜᱮ ᱯᱷᱮᱞᱟᱣ ᱛᱟᱵᱚᱱ ᱯᱮ᱾ ᱡᱟᱦᱟᱸᱭ ᱡᱩᱫᱤ ᱟᱞᱮᱭᱟᱜ ᱚᱠᱟᱴᱟᱜ ᱨᱚᱲᱟᱜ ᱡᱤᱱᱤᱥ ᱜᱟᱞᱟᱛ ᱛᱟᱹᱨᱤᱠᱟ ᱛᱮᱯᱮ ᱯᱮᱥ ᱞᱮᱠᱷᱟᱱ, ᱛᱚᱵᱮ ᱩᱱᱤ ᱫᱚ ᱛᱩᱨᱟᱱᱛ ᱠᱟᱹᱱᱩᱱᱤ ᱠᱟᱨᱣᱟᱭ ᱨᱮᱞᱮ ᱪᱟᱞᱟᱜ ᱟᱞᱮ, ᱟᱞᱮ ᱫᱚ᱾ ᱛᱮᱠᱚ ᱚᱱᱟ ᱫᱤᱱ ᱦᱮᱡ ᱮᱱᱟ ᱟᱨ ᱚᱱᱟ ᱥᱚᱢᱚᱭ ᱦᱮᱡ ᱮᱱᱟ, ᱡᱟᱦᱟᱸ ᱫᱚ ᱱᱤᱛᱚᱜ ᱢᱚᱧᱡᱩ ᱢᱩᱨᱢᱩ ᱟᱵᱚ ᱛᱟᱞᱟᱨᱮ ᱨᱤᱯᱞᱟᱭ ᱵᱷᱤᱰᱤᱭᱳᱭ ᱟᱹᱜᱩ ᱥᱮᱴᱮᱨ ᱠᱮᱫᱟ᱾ ᱡᱤ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱮᱫᱟ, ᱢᱚᱧᱡᱩ ᱢᱩᱨᱢᱩ ᱟᱵᱚ ᱛᱟᱞᱟᱨᱮ ᱨᱤᱯᱞᱟᱭ ᱵᱷᱤᱰᱤᱭᱳᱭ ᱟᱹᱜᱩ ᱥᱮᱴᱮᱨ ᱠᱮᱫᱟ᱾ ᱞᱮᱠᱤᱱ ᱩᱱᱤᱭᱟᱜ ᱨᱤᱯᱞᱟᱭ ᱵᱷᱤᱰᱤᱭᱳ ᱧᱮᱞ ᱨᱮ ᱤᱧᱟᱹᱜ ᱵᱷᱤᱰᱤᱭᱳ ᱦᱚᱸ ᱛᱷᱚᱲᱟ ᱧᱮᱞ ᱞᱮ ᱛᱟᱵᱚᱱ ᱯᱮ, ᱳᱠᱮ? ᱛᱚ ᱚᱱᱟ ᱵᱷᱤᱰᱤᱭᱳ ᱨᱮ ᱢᱮᱱᱫᱟ ᱠᱤ ᱤᱧ ᱨᱮᱱ ᱵᱚᱭᱯᱷᱨᱮᱱᱰ ᱫᱚᱭ ᱵᱟᱝ ᱠᱟᱱᱟ ᱟᱨ ᱤᱧ ᱨᱮᱱ ᱚᱠᱟ ᱞᱮᱠᱟᱱ ᱠᱚ ᱡᱟᱶᱟᱭ ᱯᱚᱨᱡᱟᱹᱛ ᱦᱚᱲ ᱵᱟᱝ ᱠᱟᱱᱟ᱾ ᱩᱱᱤ ᱫᱚ ᱤᱧ ᱨᱮᱱ ᱠᱞᱟᱥᱢᱮᱴ ᱠᱟᱱᱟᱭ᱾ ᱟᱭᱢᱟ ᱜᱟᱱ ᱯᱟᱨᱴᱤᱥᱤᱯᱮᱴ ᱯᱮ ᱧᱮᱞ ᱠᱮᱫ ᱛᱟᱭᱟ, ᱟᱭᱢᱟ ᱜᱟᱱ ᱦᱮᱯᱤ ᱵᱟᱨᱛᱷᱰᱮ ᱠᱚᱨᱮ ᱯᱮ ᱧᱮᱞ ᱠᱮᱫ ᱛᱟᱭᱟ, ᱟᱭᱢᱟ ᱜᱟᱱ ᱯᱨᱳᱜᱨᱟᱢ ᱭᱟ ᱯᱷᱤᱨ ᱠᱟᱹᱦᱤ ᱵᱷᱤ ᱥᱮᱞᱯᱷᱤ ᱯᱷᱳᱴᱳ ᱯᱮ ᱧᱮᱞ ᱠᱮᱫ ᱛᱟᱭᱟ, ᱥᱩᱴᱩᱡ ᱥᱩᱴᱩᱡ ᱛᱮᱯᱮ ᱟᱹᱜᱩ ᱠᱮᱫ ᱛᱟᱭᱟ, ᱯᱮ ᱵᱷᱟᱭᱨᱟᱞ ᱠᱮᱫ ᱛᱟᱭᱟ᱾ ᱡᱚᱛᱚᱭ ᱢᱮᱱᱫᱟ ᱚᱱᱟ ᱫᱚ ᱯᱟᱨᱴᱤ ᱢᱟᱱᱟᱣ ᱨᱮ ᱪᱟᱞᱟᱣ ᱞᱮᱱᱟ, ᱥᱚᱸᱜᱮ ᱞᱮ ᱛᱟᱦᱮᱸ ᱞᱮᱱᱟ, ᱚᱱᱟᱛᱮ ᱩᱱ ᱜᱷᱟᱹᱲᱤᱡ ᱯᱷᱳᱴᱳ ᱞᱮ ᱠᱷᱤᱪᱟᱹᱣ ᱞᱮᱱᱟ᱾ ᱪᱮᱫᱟᱜ ᱥᱮ ᱜᱟᱛᱮ ᱠᱚ, ᱟᱜᱟᱨ ᱵᱩᱡᱷᱟᱹᱣ ᱯᱮ, ᱟᱜᱟᱨ ᱡᱟᱦᱟᱸᱭ ᱪᱮᱛᱟᱱ ᱨᱮ ᱵᱟᱹᱲᱤᱡ ᱱᱟᱦᱟᱪᱟᱨ ᱯᱩᱨᱟᱹ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ ᱟᱨ ᱯᱷᱮᱢᱟᱥ ᱮᱠᱴᱚᱨ ᱦᱤᱨᱳᱭᱤᱱ ᱥᱤᱝᱜᱟᱨᱟᱜ ᱤᱱᱟᱹᱜ ᱠᱤᱪᱷᱩ ᱵᱷᱟᱭᱨᱟᱞᱚᱜ ᱠᱟᱱᱟ, ᱛᱚ ᱩᱱᱤ ᱛᱩᱨᱟᱹᱱᱛ ᱨᱤᱯᱞᱟᱭ ᱵᱷᱤᱰᱤᱭᱳ ᱟᱹᱜᱩ ᱠᱮᱜᱼᱟ ᱟᱨ ᱢᱮᱱ ᱠᱮᱜᱼᱟ, "ᱠᱷᱟᱵᱟᱨᱫᱟᱨ, ᱤᱧᱟᱹᱜ ᱵᱷᱤᱰᱤᱭᱳ ᱟᱹᱣᱲᱤᱱᱟᱜ ᱟᱞᱚᱯᱮ ᱵᱷᱟᱭᱨᱟᱞᱟ ᱟᱨ ᱟᱹᱣᱲᱤᱱᱟᱜ ᱤᱧ ᱟᱞᱚᱯᱮ ᱵᱟᱫᱱᱟᱢ, ᱵᱟᱝᱠᱷᱟᱱ ᱥᱚᱠᱛ ᱠᱟᱨᱣᱟᱭᱤᱧ ᱠᱟᱨᱣᱟᱭ ᱯᱮᱭᱟ ᱟᱨ ᱟᱯᱮᱭᱟᱜ ᱪᱮᱱᱮᱞ ᱦᱚᱸᱧ ᱰᱤᱞᱤᱴ ᱦᱚᱪᱚᱭᱟ᱾" ᱞᱮᱠᱤᱱ ᱩᱱᱤ ᱱᱤᱛᱮ ᱢᱮᱱᱫᱟ ᱪᱮᱫ, ᱡᱚᱵ ᱡᱤᱛᱠᱟᱹᱨ ᱯᱷᱤᱞᱢ ᱠᱷᱚᱡ ᱠᱟᱠᱲᱟ ᱞᱮᱠᱟ ᱞᱮᱵᱮᱫ ᱠᱟᱛᱮ ᱨᱤᱫᱮ ᱨᱤᱫᱮ ᱠᱚ ᱩᱰᱩᱝ ᱠᱮᱫᱮᱭᱟ, ᱛᱚᱵᱮ ᱡᱤᱞ ᱡᱟᱝ ᱦᱚᱲᱢᱚ ᱫᱤᱢᱟᱜᱽ ᱥᱚᱪᱟᱣ ᱫᱮ ᱟᱨ ᱥᱚᱢᱟᱡᱽ ᱨᱮ ᱪᱮᱫ ᱤᱧ ᱪᱤᱠᱟᱹ ᱠᱮᱫᱟ? ᱫᱤᱠᱩ ᱴᱷᱮᱡ ᱡᱟᱶᱟᱭ ᱠᱟᱛᱮ, ᱫᱤᱠᱩ ᱴᱷᱮᱡ ᱵᱚᱭᱯᱷᱨᱮᱱᱰ ᱠᱟᱛᱮ, ᱫᱩᱱᱤᱭᱟᱹ ᱨᱮ ᱯᱨᱚᱪᱟᱨ ᱠᱟᱛᱮ, ᱯᱷᱮᱢᱟᱥ ᱠᱟᱛᱮ, ᱚᱱᱟ ᱞᱮᱠᱟᱛᱮ ᱱᱤᱛᱚᱜ ᱩᱱᱤ ᱦᱚᱲᱢᱚ ᱡᱤᱞ ᱡᱟᱝ ᱨᱮ ᱡᱷᱟᱞ ᱵᱷᱤᱡᱟᱹᱣ ᱛᱮ ᱵᱟᱹᱭ ᱵᱟᱹᱭ ᱛᱮ ᱦᱚᱲ ᱴᱷᱮᱡ ᱥᱟᱨᱦᱟᱜ ᱠᱟᱱᱟ, "ᱦᱮ ᱵᱚᱭᱦᱟ, ᱤᱧ ᱫᱚ ᱤᱠᱟᱹ ᱯᱮ, ᱨᱤᱯᱞᱟᱭ ᱵᱷᱤᱰᱤᱭᱳ ᱤᱧ ᱟᱹᱜᱩ ᱠᱟᱫᱟ, ᱟᱜᱟᱨ ᱫᱩᱵᱟᱨᱟ ᱱᱤᱝᱠᱟᱹ ᱯᱮ ᱠᱟᱹᱢᱤᱭᱟ, ᱡᱟᱦᱟᱸ ᱤᱧᱟᱹᱜ ᱵᱷᱤᱰᱤᱭᱳ ᱯᱮ ᱵᱷᱟᱭᱨᱟᱞᱟ, ᱪᱷᱳᱴᱳ ᱪᱷᱳᱴᱳ ᱠᱞᱤᱯ ᱯᱮ ᱩᱴᱷᱟᱹᱣᱟ ᱟᱨ ᱯᱮ ᱢᱮᱱᱟ ᱯᱷᱟᱞᱱᱟ ᱰᱷᱤᱥᱠᱟᱹ ᱢᱚᱧᱡᱩ ᱢᱩᱨᱢᱩ ᱱᱤᱝᱠᱟᱹ ᱱᱚᱝᱠᱟᱱ ᱜᱮᱭᱟ, ᱛᱚ ᱠᱟᱹᱱᱩᱱ ᱠᱟᱨᱣᱟᱭ, ᱪᱮᱱᱮᱞ ᱦᱚᱸᱧ ᱰᱤᱞᱤᱴ ᱦᱚᱪᱚ ᱛᱟᱯᱮᱭᱟ ᱥᱮ ᱵᱟᱝ?" ᱟᱹᱰᱤ ᱟᱸᱴ ᱜᱮ ᱵᱟᱹᱲᱛᱤ ᱠᱟᱱᱟ ᱚᱱᱟ ᱨᱮᱭᱟᱜ᱾ ᱟᱨ ᱟᱹᱰᱤ ᱟᱭᱢᱟ ᱦᱚᱲ ᱚᱱᱟ ᱠᱚ ᱧᱮᱞ ᱛᱮ ᱟᱠᱨᱳᱥᱤᱛᱚᱜ ᱠᱟᱱᱟ ᱵᱚᱱ ᱡᱚᱛᱚ ᱦᱚᱲ ᱜᱮ᱾ ᱟᱨ ᱟᱞᱮᱭᱟᱜ ᱜᱷᱟᱨᱚᱸᱡᱽ ᱠᱚ ᱥᱮ ᱤᱧᱟᱹᱜ ᱠᱮᱨᱮᱠᱴᱟᱨ ᱩᱯᱚᱨ ᱨᱮᱦᱚᱸ ᱱᱚᱣᱟ ᱡᱤᱱᱤᱥ ᱦᱤᱡᱩᱜ ᱠᱟᱱᱟ᱾ ᱚᱱᱟ ᱤᱭᱟᱹᱛᱮ ᱱᱚᱣᱟ ᱵᱷᱤᱰᱤᱭᱳ ᱫᱚ ᱢᱚᱡᱽᱵᱩᱨᱟᱱ ᱟᱹᱜᱩ ᱦᱩᱭᱮᱱ ᱛᱟᱞᱮᱭᱟ, ᱟᱞᱮ ᱨᱚᱲ ᱦᱩᱭᱮᱱ ᱛᱟᱞᱮᱭᱟ᱾ ᱱᱤᱛᱚᱜ ᱚᱱᱟ ᱵᱷᱤᱰᱤᱭᱳ ᱨᱮᱭᱟᱜ ᱟᱹᱰᱤ ᱥᱟᱯᱷᱟ ᱛᱮᱵᱚᱱ ᱟᱸᱡᱚᱢᱟ ᱟᱨ ᱱᱚᱣᱟ ᱵᱷᱤᱰᱤᱭᱳ ᱯᱩᱨᱟᱹ ᱵᱚᱱ ᱧᱮᱞᱟ ᱟᱨ ᱚᱱᱟ ᱜᱟᱞᱟᱛ ᱟᱨ ᱪᱮᱫ ᱠᱟᱱᱟ ᱥᱟᱹᱦᱤ ᱫᱚ, ᱴᱷᱤᱠ ᱜᱮᱭᱟ᱾ ᱟᱨ ᱵᱚᱱ ᱧᱮᱞ ᱤᱫᱤᱭᱟ 26 ᱡᱟᱱᱩᱣᱟᱨᱤ ᱠᱷᱚᱱ ᱚᱠᱟᱴᱟᱜ ᱵᱷᱤᱰᱤᱭᱳ ᱥᱴᱟᱨᱴᱤᱝ ᱨᱮᱠᱚ ᱦᱟᱛᱟᱣ ᱞᱮᱫ, ᱚᱱᱟ ᱫᱚ ᱥᱟᱨᱵᱚᱡᱚᱱᱤᱠ ᱥᱛᱷᱚᱞ ᱠᱷᱚᱱ ᱠᱚ ᱦᱟᱛᱟᱣ ᱞᱮᱫᱟ᱾ ᱟᱨ ᱟᱹᱰᱤ ᱟᱯᱚᱛᱛᱤᱡᱚᱱᱚᱠ ᱵᱷᱤᱰᱤᱭᱳ ᱦᱚᱸ ᱵᱟᱝ ᱛᱟᱦᱮᱸ ᱠᱟᱱᱟ, ᱢᱮᱱᱠᱷᱟᱱ ᱚᱱᱟ ᱵᱷᱤᱰᱤᱭᱳ ᱜᱟᱞᱟᱛ ᱛᱟᱹᱨᱤᱠᱟ ᱛᱮᱠᱚ ᱯᱮᱥ ᱠᱮᱫᱟ᱾ ᱥᱮ ᱤᱥᱠᱮ ᱵᱟᱫ ᱤᱧᱟᱹᱜ ᱯᱷᱮᱥᱵᱩᱠ ᱯᱮᱡᱽ ᱠᱷᱚᱱ ᱦᱚᱸ ᱟᱭᱢᱟ ᱵᱷᱤᱰᱤᱭᱳ ᱠᱚ ᱩᱰᱩᱝ ᱠᱮᱜᱼᱟ, ᱚᱠᱟᱴᱟᱜ ᱫᱚ ᱟᱞᱮ ᱢᱤᱫᱴᱮᱱ ᱜᱨᱩᱯ ᱨᱮ ᱢᱮᱱᱟᱜ ᱞᱮ, ᱢᱤᱫᱴᱮᱱ ᱯᱤᱠᱱᱤᱠ ᱥᱛᱷᱚᱞ ᱨᱮ ᱢᱮᱱᱟᱜ ᱞᱮ, ᱡᱚᱛᱚ ᱦᱚᱲ ᱜᱮᱞᱮ ᱛᱟᱦᱮᱸ ᱠᱟᱱᱟ᱾ ᱚᱸᱰᱮ ᱵᱚᱱ ᱧᱮᱞ ᱫᱟᱲᱮ ᱠᱚᱣᱟ, ᱫᱟᱫᱟ ᱛᱟᱠᱚ, ᱥᱴᱤᱯᱷᱟᱱ ᱫᱟ ᱛᱟᱠᱚ ᱠᱚ ᱛᱟᱦᱮᱸ ᱠᱟᱱᱟ, ᱯᱷᱤᱨ ᱤᱞᱤᱭᱟᱥ ᱦᱚᱸᱭ ᱛᱟᱦᱮᱸ ᱠᱟᱱᱟ, ᱟᱵᱚ ᱡᱟᱱᱮ ᱢᱟᱱᱮ ᱦᱤᱨᱳ ᱵᱚᱱ ᱧᱮᱞᱮᱭᱟ, ᱟᱨ ᱟᱭᱢᱟ ᱦᱚᱲ ᱞᱮ ᱛᱟᱦᱮᱸ ᱠᱟᱱᱟ᱾ ᱚᱱᱟ ᱠᱚ ᱵᱷᱤᱰᱤᱭᱳ ᱠᱚ ᱥᱚᱫᱚᱨ ᱠᱮᱫᱟ ᱟᱨ ᱤᱧ ᱫᱚᱠᱚ ᱞᱟᱹᱭᱟᱹᱧ ᱠᱟᱱᱟ ᱵᱚᱞᱮ ᱢᱤᱫᱴᱮᱱ ᱡᱩᱞᱦᱟ ᱨᱮ ᱥᱮ ᱟᱨᱦᱚᱸ ᱫᱤᱠᱩ ᱨᱮᱧ ᱡᱟᱶᱟᱭᱚᱜ ᱠᱟᱱᱟ᱾ ᱱᱚᱸᱰᱮ ᱫᱚ ᱵᱟᱨ ᱦᱚᱲ ᱨᱮᱠᱚ ᱡᱟᱶᱟᱭ ᱦᱚᱪᱚᱭᱤᱫᱤᱧ ᱠᱟᱱᱟ᱾ ᱢᱮᱱᱠᱷᱟᱱ ᱱᱚᱣᱟ ᱛᱤᱱᱟᱹᱜ ᱥᱟᱹᱦᱤᱭᱟ, ᱛᱤᱱᱟᱹᱜ ᱜᱟᱞᱟᱛᱟ, ᱚᱱᱟ ᱡᱚᱛᱚ ᱦᱚᱲ ᱱᱚᱜᱼᱚᱭ ᱤᱧ ᱜᱚᱜᱚ ᱥᱮ ᱤᱧ ᱵᱟᱵᱟ ᱥᱮ ᱫᱤᱫᱤ ᱛᱮᱧᱟᱝ ᱥᱮ ᱵᱚᱭᱦᱟ ᱠᱚᱲᱟ ᱟᱞᱮ ᱚᱱᱟᱞᱮ ᱨᱚᱲ ᱥᱚᱫᱚᱨᱟ ᱟᱨ ᱵᱚᱱ ᱟᱸᱡᱚᱢᱟ᱾ ᱛᱚᱵᱮ ᱟᱨ ᱢᱤᱫᱴᱮᱱ ᱚᱠᱟᱴᱟᱜ ᱫᱚ ᱤᱧᱟᱹᱜ ᱚᱰᱤᱭᱳ ᱠᱚ ᱵᱮᱱᱟᱣ ᱠᱟᱜ ᱟᱨ ᱚᱱᱟ ᱨᱮᱠᱚ ᱨᱚᱲᱮᱫ ᱠᱟᱱᱟ 1.5 ᱥᱟᱞ ᱠᱷᱚᱱ ᱤᱧ ᱫᱚ ᱡᱟᱦᱟᱸᱭ ᱴᱷᱟᱶ ᱥᱚᱸᱜᱮ ᱨᱤᱞᱮᱥᱚᱱᱥᱤᱯ ᱨᱮ ᱢᱤᱱᱟᱹᱧᱟ, ᱥᱮ ᱢᱤᱫ ᱫᱚᱠᱚ ᱢᱮᱱᱫᱟ ᱨᱤᱞᱮᱥᱚᱱᱥᱤᱯ ᱨᱮ, ᱢᱤᱫ ᱫᱚᱠᱚ ᱢᱮᱱᱫᱟ ᱡᱟᱶᱟᱭᱱᱟᱹᱧ᱾ ᱱᱚᱣᱟ ᱫᱚ ᱥᱟᱨᱟᱥᱟᱨ ᱜᱟᱞᱟᱛ ᱠᱟᱱᱟ᱾ ᱟᱨ ᱱᱚᱣᱟ ᱠᱚ ᱵᱷᱤᱰᱤᱭᱳ ᱚᱠᱚᱭ ᱠᱚ ᱪᱟᱹᱞᱩᱭᱮᱫ ᱠᱟᱱ ᱨᱳᱥᱴᱟᱨ ᱥᱮ ᱤᱭᱩᱴᱤᱭᱩᱵᱟᱨ ᱠᱚ, ᱱᱩᱠᱩ ᱫᱚ ᱮᱠᱮᱱ ᱟᱠᱚᱣᱟᱜ ᱢᱩᱱᱟᱯᱷᱟ ᱞᱟᱹᱜᱤᱫ ᱜᱮᱠᱚ ᱪᱟᱹᱞᱩᱭᱮᱫ ᱠᱟᱱᱟ᱾ ᱦᱚᱲ ᱠᱚ ᱟᱠᱨᱳᱥᱤᱛ ᱦᱚᱪᱚᱭᱮᱫ ᱠᱚᱣᱟ, ᱚᱠᱟᱴᱟᱜ ᱥᱟᱹᱦᱤ ᱠᱟᱱᱟ ᱚᱠᱟᱴᱟᱜ ᱜᱟᱞᱟᱛ ᱠᱟᱱᱟ ᱚᱱᱟ ᱫᱚ ᱵᱟᱠᱚ ᱞᱟᱹᱭᱮᱫ ᱠᱟᱱᱟ᱾ ᱢᱮᱱᱠᱷᱟᱱ ᱱᱤᱛᱚᱜ ᱤᱧ ᱞᱟᱹᱭᱮᱫ ᱠᱟᱱᱟ, ᱟᱭᱢᱟ ᱦᱚᱲ ᱵᱷᱤᱰᱤᱭᱳ ᱠᱚ ᱮᱰᱤᱴ ᱠᱟᱫᱟ, ᱤᱧ ᱵᱚᱭᱦᱟ ᱦᱚᱸᱠᱚ ᱮᱰᱤᱴ ᱠᱟᱫᱮᱭᱟ, ᱚᱱᱟ ᱨᱮᱠᱚ ᱞᱟᱹᱭ ᱠᱟᱜᱼᱟ ᱵᱚᱞᱮ ᱱᱩᱭ ᱨᱮᱱ ᱫᱚ ᱞᱟᱵᱷᱟᱨ ᱠᱟᱱᱟᱭ, ᱧᱮᱞ ᱠᱟᱜ ᱜᱮᱭᱟ ᱵᱚᱱ᱾ ᱟᱨ ᱤᱧ ᱨᱮᱱ ᱫᱤᱫᱤ ᱨᱮᱱ ᱜᱤᱫᱽᱨᱟᱹ ᱚᱠᱚᱭᱴᱟᱜ ᱫᱚ ᱤᱧ ᱦᱚᱵᱚᱨ ᱠᱟᱛᱮ ᱤᱧ ᱢᱤᱱᱟᱹᱧ, ᱚᱱᱟ ᱨᱮᱦᱚᱸ ᱠᱚ ᱞᱟᱹᱭ ᱠᱮᱫᱟ ᱱᱩᱭ ᱫᱚ ᱤᱧ ᱨᱮᱱ ᱜᱤᱫᱽᱨᱟᱹ ᱠᱟᱱᱟᱭ᱾ ᱟᱫᱚ ᱡᱚᱛᱚ ᱦᱚᱲ ᱜᱮ ᱚᱱᱟ ᱵᱷᱤᱰᱤᱭᱳ ᱵᱚᱱ ᱧᱮᱞᱟ ᱟᱨ ᱵᱚᱱ ᱦᱩᱫᱤᱥ ᱪᱤᱱᱛᱟᱹᱜᱼᱟ᱾ ᱢᱤᱫᱴᱮᱱ ᱦᱚᱲ ᱨᱮᱫᱚ ᱤᱧ ᱫᱚ ᱵᱟᱠᱚ ᱤᱱᱰᱤᱠᱮᱴ ᱫᱤᱧ ᱠᱟᱱᱟ, ᱟᱭᱢᱟ ᱦᱚᱲ ᱨᱮᱠᱚ ᱤᱱᱰᱤᱠᱮᱴ ᱫᱤᱧ ᱠᱟᱱᱟ᱾ ᱱᱚᱣᱟ ᱫᱚ ᱛᱤᱱᱟᱹᱜ ᱫᱷᱟᱹᱵᱤᱡ ᱥᱟᱹᱦᱤᱭᱟ ᱟᱨ ᱜᱟᱞᱟᱛᱟ? ᱴᱷᱤᱠ ᱜᱮᱭᱟ, ᱚᱠᱟᱴᱟᱜ ᱢᱚᱧᱡᱩ ᱵᱤᱴᱤ ᱨᱚᱲ ᱠᱮᱫ, ᱚᱱᱟ ᱫᱚ ᱚᱱᱟ ᱨᱮᱭᱟᱜ ᱟᱪᱪᱷᱟ, ᱟᱞᱮ ᱟᱨᱦᱚᱸ ᱱᱚᱜᱼᱚᱭ ᱯᱩᱨᱟᱹ ᱜᱷᱟᱨᱚᱸᱡᱽ ᱨᱮᱱ ᱢᱮᱱᱟᱜ ᱞᱮᱭᱟ, ᱟᱞᱮ ᱫᱚᱞᱮ ᱨᱚᱲ ᱤᱫᱤᱭᱮᱫᱟ᱾ ᱟᱞᱮ ᱫᱚ ᱱᱚᱜᱼᱚᱭ ᱢᱟᱭᱮᱨᱵᱟᱸᱫᱷ ᱟᱛᱳ ᱨᱮᱱ ᱠᱟᱱᱟᱞᱮ, ᱵᱟᱰᱟᱭ ᱜᱮᱭᱟ ᱯᱮ, ᱚᱱᱟ ᱫᱚ ᱮᱱᱛᱮᱫ ᱞᱟᱦᱟ ᱨᱮᱜᱮ ᱩᱱᱤ ᱟᱭᱟᱜ ᱯᱚᱨᱤᱪᱚᱭ ᱡᱚᱛᱚᱭ ᱮᱢ ᱪᱩᱠᱟᱹᱣ ᱠᱟᱜᱼᱟ ᱡᱮ ᱟᱡ ᱫᱚ ᱢᱟᱭᱮᱨᱵᱟᱸᱫᱷ ᱨᱮᱱ ᱠᱟᱱᱟ᱾ ᱟᱨ ᱢᱤᱫᱴᱮᱡ ᱢᱤᱥᱚᱱ ᱥᱠᱩᱞ ᱨᱮ ᱦᱟᱨᱟ ᱟᱠᱟᱱ ᱜᱤᱫᱽᱨᱟᱹ, ᱟᱨ ᱩᱱᱤ ᱫᱚ ᱥᱟᱹᱨᱤᱜᱮ ᱢᱤᱫᱴᱮᱡ ᱦᱚᱵᱤ ᱛᱟᱦᱮᱸ ᱠᱟᱱ ᱛᱟᱭᱟ ᱥᱮᱨᱮᱧ ᱨᱮᱭᱟᱜ, ᱟᱨ ᱚᱱᱟᱨᱮ ᱩᱱᱤ ᱫᱚᱭ ᱞᱟᱦᱟ ᱤᱫᱤᱭᱮᱱᱟ᱾ ᱴᱷᱤᱠ ᱜᱮᱭᱟ, ᱟᱹᱞᱤᱧ ᱵᱟᱹᱞᱤᱧ ᱨᱮᱵᱮᱱ ᱞᱮᱱ ᱨᱮᱦᱚᱸ, ᱮᱱᱦᱚᱸ ᱵᱚᱭᱦᱟ ᱠᱚᱫᱚ ᱠᱚ ᱮᱱᱛᱮᱫ ᱟᱹᱰᱤ ᱨᱟᱹᱥᱠᱟᱹ ᱠᱚ ᱛᱟᱦᱮᱱ ᱠᱟᱱ ᱛᱟᱦᱮᱸᱜᱼᱟ ᱥᱮᱨᱮᱧ ᱫᱩᱨᱟᱹᱝ ᱠᱚᱨᱮ, ᱚᱱᱟ ᱛᱮᱠᱚ ᱢᱮᱱᱫᱟ, "ᱴᱷᱤᱠ ᱜᱮᱭᱟ, ᱥᱮᱨᱮᱧ ᱴᱷᱤᱠ ᱠᱟᱱ ᱜᱮᱭᱟ᱾" ᱢᱮᱱᱠᱷᱟᱱ ᱥᱟᱹᱨᱤᱜᱮ ᱱᱩᱭ ᱫᱚᱭ ᱞᱟᱦᱟ ᱤᱫᱤᱭᱮᱱᱟ ᱥᱮᱨᱮᱧ ᱨᱮ᱾ ᱟᱞᱮ ᱦᱚᱸ ᱛᱟᱭᱚᱢ ᱛᱮ ᱟᱹᱞᱤᱧ ᱦᱚᱸᱞᱤᱧ ᱠᱩᱥᱤᱭᱮᱱᱟ, ᱴᱷᱤᱠ ᱜᱮᱭᱟ, ᱱᱩᱭ ᱫᱚ ᱤᱥᱚᱨ ᱵᱟᱵᱟ ᱨᱟᱹᱲᱮ ᱮᱢ ᱠᱟᱣᱫᱮᱭᱟ, ᱟᱨ ᱚᱱᱟᱛᱮ ᱱᱩᱭ ᱫᱚ ᱟᱭᱟᱜ ᱚᱠᱟᱴᱟᱜ ᱥᱮᱨᱮᱧ ᱨᱮᱭᱟᱜ ᱥᱟᱱᱟ ᱢᱮᱱᱟᱜ ᱛᱟᱭ, ᱚᱱᱟ ᱫᱚᱭ ᱯᱩᱨᱟᱹᱣ ᱤᱫᱤᱭᱮᱫᱟ᱾ ᱟᱫᱚ ᱚᱱᱮ ᱚᱱᱠᱟ ᱞᱮᱠᱟᱛᱮ ᱱᱩᱭ ᱫᱚ ᱞᱟᱦᱟ ᱤᱫᱤᱭᱮᱱᱟᱭ᱾ ᱢᱮᱱᱠᱷᱟᱱ ᱱᱤᱛᱚᱜ ᱫᱚ ᱥᱟᱹᱨᱤᱜᱮ ᱟᱹᱰᱤ ᱫᱩᱠ ᱨᱮᱭᱟᱜ ᱠᱷᱚᱵᱚᱨ, ᱵᱚᱞᱮ ᱱᱚᱜᱼᱚᱭ ᱟᱞᱮᱭᱟᱜ ᱜᱷᱟᱨᱚᱸᱡᱽ ᱨᱮ ᱱᱩᱭ ᱫᱚᱭ ᱠᱟᱹᱴᱤᱡ ᱠᱷᱚᱱ ᱦᱟᱨᱟᱭᱮᱱᱟᱭ, ᱡᱚᱛᱚ ᱞᱮᱠᱟᱱᱟᱜ ᱫᱩᱞᱟᱹᱲᱮ ᱧᱟᱢ ᱠᱮᱫᱟ, ᱢᱮᱱᱠᱷᱟᱱ ᱱᱤᱛᱚᱜ ᱫᱚ ᱵᱟᱨᱦᱮ ᱩᱰᱩᱠ ᱮᱱᱟ ᱟᱭᱟᱜ ᱯᱟᱲᱦᱟᱜ ᱞᱟᱹᱜᱤᱫ, ᱟᱭᱟᱜ ᱡᱚᱛᱚᱭ ᱠᱚᱢᱯᱞᱤᱴ ᱠᱮᱫ ᱛᱟᱭᱟ ᱯᱟᱲᱦᱟᱣ ᱠᱚ, ᱵᱤᱮᱰ ᱠᱮᱫᱟᱭ᱾ ᱩᱱᱤᱭᱟᱜ ᱫᱤᱢᱟᱜᱽ ᱢᱮᱱᱟᱜ ᱛᱟᱭ ᱜᱮᱭᱟ, ᱪᱮᱫ ᱤᱧ ᱪᱤᱠᱟᱹᱭᱟ, ᱪᱮᱫ ᱟᱭᱟᱜ ᱵᱤᱪᱟᱹᱨ ᱦᱩᱫᱤᱥ ᱦᱮᱱᱟᱜ ᱛᱟᱭ ᱜᱮᱭᱟ᱾ ᱟᱫᱚ ᱚᱱᱟᱛᱮ ᱟᱭᱟᱜ ᱠᱟᱹᱢᱤ ᱞᱟᱦᱟ ᱤᱫᱤᱭᱮᱫᱟ᱾ ᱢᱮᱱᱠᱷᱟᱱ ᱫᱚ ᱟᱨ ᱱᱩᱭ ᱥᱟᱶ ᱫᱚ ᱵᱚᱞᱮ ᱚᱠᱚᱭ ᱦᱚᱸ ᱵᱟᱯᱮ ᱢᱮᱱ ᱫᱟᱲᱮᱭᱟᱜᱼᱟ ᱡᱮ ᱵᱚᱞᱮ ᱵᱟᱹᱲᱤᱡ ᱮ ᱵᱮᱣᱦᱟᱨ, ᱚᱠᱚᱭ ᱪᱟᱪᱟ ᱵᱷᱟᱛᱤᱡᱟ ᱵᱮᱣᱦᱟᱨ, ᱵᱚᱭᱦᱟ ᱵᱮᱣᱦᱟᱨ, ᱫᱟᱫᱟ ᱵᱷᱟᱭᱭᱟ ᱠᱟᱛᱮ ᱵᱮᱣᱦᱟᱨ, ᱜᱚ ᱵᱟᱵᱟ ᱠᱟᱛᱮ ᱵᱮᱣᱦᱟᱨ, ᱱᱩᱭᱟᱜ ᱫᱚ ᱥᱟᱹᱨᱤᱜᱮ ᱡᱚᱛᱚ ᱦᱚᱲ ᱵᱚᱱ ᱢᱮᱱ ᱫᱟᱲᱮᱭᱟᱜ ᱜᱮᱭᱟ᱾ ᱚᱠᱚᱭ ᱦᱚᱸ ᱵᱟᱠᱚ ᱚᱥᱣᱤᱠᱟᱨ ᱫᱟᱲᱮᱭᱟᱜᱼᱟ ᱡᱮ ᱵᱚᱞᱮ ᱱᱩᱭ ᱜᱤᱫᱽᱨᱟᱹ ᱫᱚ ᱪᱮᱫ ᱞᱮᱠᱟᱭ ᱵᱮᱣᱦᱟᱨ ᱤᱫᱤᱭᱮᱫᱟ ᱢᱮᱱᱛᱮ᱾ ᱟᱨ ᱱᱤᱛᱚᱜ ᱫᱚ ᱱᱚᱜᱼᱚᱭ ᱥᱟᱹᱨᱤᱜᱮ 26 ᱛᱟᱹᱨᱤᱠᱷ ᱠᱷᱚᱱ ᱤᱧ ᱢᱟ ᱤᱭᱩᱴᱤᱭᱩᱵᱽ ᱨᱮ ᱩᱱᱟᱹᱜ ᱢᱟ ᱵᱟᱹᱧ ᱧᱮᱞ ᱵᱟᱲᱟᱭ, ᱤᱧᱟᱹᱜ ᱠᱟᱹᱢᱤ ᱨᱮ ᱵᱮᱥᱛᱚᱧ ᱛᱟᱦᱮᱱᱟ, ᱢᱮᱱᱠᱷᱟᱱ ᱫᱚ ᱦᱟᱱᱛᱮ ᱱᱟᱛᱮ ᱠᱷᱚᱱ ᱤᱧ ᱟᱸᱡᱚᱢ ᱠᱮᱫ ᱠᱷᱟᱱ ᱱᱚᱣᱟ ᱫᱚ ᱟᱹᱰᱤ ᱫᱩᱠᱤᱧ ᱟᱹᱭᱠᱟᱹᱣ ᱠᱮᱫᱟ, ᱡᱮ ᱵᱚᱞᱮ ᱤᱧ ᱦᱟᱸᱜ ᱫᱚᱠᱚ ᱩᱫᱩᱜ ᱟᱹᱫᱤᱧ ᱜᱮᱭᱟ ᱡᱮ ᱱᱩᱭ ᱫᱚ ᱱᱚᱜᱼᱚ ᱱᱩᱭ ᱛᱟᱭ ᱫᱤᱠᱩ ᱡᱟᱶᱟᱭ, ᱢᱚᱧᱡᱩ ᱢᱩᱨᱢᱩ ᱥᱤᱝᱜᱟᱨ, ᱱᱩᱭ ᱫᱚ ᱫᱤᱠᱩ ᱡᱟᱶᱟᱭ ᱛᱟᱭ᱾ ᱟᱫᱚ ᱤᱧ ᱫᱚ ᱵᱟᱹᱧ ᱠᱩᱥᱤ ᱞᱮᱱᱟ᱾ ᱮᱱᱛᱮᱫ ᱜᱷᱟᱨᱚᱸᱡᱽ ᱠᱷᱚᱱ ᱡᱟᱣᱜᱮ ᱦᱤᱡᱩᱜ ᱪᱟᱞᱟᱜ ᱠᱟᱱᱟᱭ, ᱪᱷᱩᱴᱤ ᱨᱮ ᱦᱤᱡᱩᱜ ᱪᱟᱞᱟᱜ ᱠᱟᱱᱟᱭ, ᱚᱲᱟᱜ ᱦᱤᱡᱩᱜ ᱠᱟᱱᱟᱭ, ᱟᱹᱞᱤᱧ ᱦᱚᱸᱞᱤᱧ ᱪᱟᱞᱟᱜ ᱠᱟᱱ ᱩᱱᱤ ᱴᱷᱮᱱ᱾ ᱚᱱᱟ ᱫᱚ ᱟᱹᱞᱤᱧ ᱫᱚ ᱱᱚᱣᱟ ᱫᱚ ᱥᱟᱹᱨᱤᱜᱮ ᱥᱟᱨᱟᱥᱟᱨ ᱜᱟᱞᱟᱛ ᱠᱟᱱᱟ᱾ ᱱᱚᱣᱟ ᱫᱚ ᱟᱹᱣᱲᱤᱭᱟᱜ ᱜᱮ, ᱱᱚᱣᱟ ᱫᱚ ᱥᱟᱹᱨᱤᱜᱮ ᱟᱯᱮ ᱚᱠᱚᱭ ᱠᱚᱯᱮ ᱟᱸᱡᱚᱢᱮᱫ ᱠᱚ, ᱚᱱᱟ ᱫᱚ ᱜᱟᱞᱟᱛ ᱜᱮᱯᱮ ᱟᱸᱡᱚᱢ ᱮᱫᱟ᱾ ᱱᱩᱭ ᱫᱚ ᱚᱱᱠᱟᱱ ᱜᱤᱫᱽᱨᱟᱹ ᱫᱚᱭ ᱵᱟᱝ ᱠᱟᱱᱟ᱾ ᱟᱨ ᱱᱩᱭ ᱫᱚ ᱮᱱᱛᱮᱫ ᱢᱤᱫᱴᱮᱡ ᱟᱹᱫᱤᱵᱟᱹᱥᱤ ᱜᱤᱫᱽᱨᱟᱹ ᱠᱟᱱᱟᱭ᱾ ᱟᱨ ᱢᱚᱡᱽ ᱟᱞᱮ ᱠᱷᱨᱤᱥᱪᱟᱱ ᱜᱷᱟᱨᱚᱸᱡᱽ ᱨᱮ ᱱᱚᱝᱠᱟᱱ ᱵᱮᱣᱦᱟᱨ ᱫᱚ ᱵᱟᱹᱱᱩᱜᱼᱟ ᱡᱮ ᱡᱟᱦᱟᱸᱭ ᱥᱟᱶ ᱨᱚᱜᱚᱲ ᱪᱚᱜᱚᱲ ᱮᱢᱟᱱ ᱛᱮᱭᱟᱜ᱾ ᱟᱨ ᱚᱱᱟᱛᱮ ᱱᱩᱭ ᱫᱚ ᱢᱚᱡᱽ ᱮ ᱵᱮᱣᱦᱟᱨ ᱤᱫᱤ ᱠᱮᱫ ᱛᱮ ᱥᱟᱹᱨᱤᱜᱮ ᱱᱩᱭ ᱫᱚ ᱟᱹᱰᱤ ᱟᱭᱟᱜ ᱥᱮᱨᱮᱧ ᱨᱮ, ᱟᱭᱟᱜ ᱯᱟᱲᱦᱟᱜ ᱠᱚᱨᱮ ᱟᱫᱚᱭ ᱞᱟᱦᱟ ᱤᱫᱤᱭᱮᱱ ᱠᱷᱟᱱ, ᱟᱫᱚ ᱱᱤᱛᱚᱜ ᱫᱚ ᱱᱚᱣᱟ ᱫᱩᱠ ᱤᱧ ᱟᱹᱭᱠᱟᱹᱣ ᱮᱫᱟ, ᱵᱚᱞᱮ ᱟᱹᱰᱤ ᱟᱭᱢᱟ ᱞᱮᱠᱟᱱᱟᱜ ᱵᱟᱹᱲᱤᱡᱟᱜ ᱵᱚᱞᱮ ᱱᱚᱣᱟ ᱠᱚ ᱟᱸᱡᱚᱢᱚᱜ ᱠᱟᱱᱟ᱾ ᱟᱫᱚ ᱞᱤᱧ ᱠᱩᱞᱤᱭᱮᱫᱟ, ᱪᱮᱫ ᱞᱮᱠᱟᱱᱟᱜ ᱡᱤᱣᱤ ᱱᱚᱣᱟ ᱫᱚ, ᱪᱮᱫ ᱪᱤᱠᱟᱹᱜ ᱠᱟᱱᱟ ᱢᱮᱱᱛᱮ᱾ ᱟᱫᱚ ᱟᱹᱞᱤᱧ ᱦᱚᱸᱞᱤᱧ ᱧᱮᱞ ᱮᱫᱟ ᱥᱟᱨᱟᱥᱟᱨ ᱜᱟᱞᱟᱛ ᱥᱟᱹᱨᱤᱜᱮ ᱦᱟᱹᱱᱤ ᱱᱟᱹᱭ ᱥᱟᱶ ᱡᱚᱴ ᱠᱟᱛᱮ ᱠᱚ ᱟᱹᱰᱤ ᱟᱭᱢᱟ ᱞᱮᱠᱟᱱᱟᱜ ᱠᱚ ᱵᱷᱤᱰᱤᱭᱳ ᱠᱟᱫᱟ, ᱧᱮᱞ ᱫᱟᱠᱚ᱾ ᱟᱨᱦᱚᱸ ᱥᱟᱹᱨᱤᱜᱮ ᱤᱧ ᱴᱷᱮᱡ ᱵᱟᱠᱚ ᱨᱚᱲᱮᱫ ᱨᱮᱦᱚᱸ ᱮᱱᱦᱚᱸ ᱠᱚ ᱧᱮᱞᱮᱫ ᱠᱚᱣᱟᱧ ᱡᱮ ᱵᱚᱞᱮ ᱥᱟᱹᱨᱤᱜᱮ ᱱᱚᱣᱟ ᱨᱮᱭᱟᱜ ᱫᱚ ᱢᱤᱫᱴᱮᱡ ᱟᱠᱨᱳᱥ ᱛᱮ ᱟᱠᱚ ᱠᱚ ᱪᱮᱫ ᱠᱚᱪᱚ ᱠᱚ ᱜᱟᱞᱢᱟᱨᱟᱜ ᱠᱟᱱᱟ᱾ ᱟᱫᱚ ᱥᱟᱹᱨᱤᱜᱮ ᱤᱧ ᱫᱩᱠᱚᱜ ᱠᱟᱱᱟ, ᱢᱮᱱᱫᱟᱹᱧ ᱡᱟᱹᱨᱩᱲ ᱤᱧᱟᱹᱜ ᱟᱞᱮᱭᱟᱜ ᱠᱚ ᱜᱟᱞᱢᱟᱨᱟᱜ ᱠᱟᱱᱟ ᱡᱟᱦᱟᱸᱭ ᱦᱚᱸ᱾ ᱟᱫᱚ ᱱᱚᱣᱟ ᱫᱚ ᱟᱹᱰᱤ ᱢᱚᱡᱽ ᱫᱚ ᱵᱟᱝ ᱟᱹᱭᱠᱟᱹᱜ ᱟᱸᱡᱚᱢᱚᱜ ᱠᱟᱱᱟ ᱥᱟᱹᱨᱤᱜᱮ᱾ ᱟᱫᱚ ᱚᱱᱟᱛᱮ ᱟᱞᱮ ᱜᱷᱟᱨᱚᱸᱡᱽ ᱠᱷᱚᱱ ᱱᱚᱣᱟ ᱫᱚ ᱢᱤᱫᱴᱮᱡ ᱟᱨᱚᱡᱽ ᱢᱮᱱᱟᱜᱼᱟ᱾ ᱱᱚᱣᱟ ᱫᱚ ᱡᱟᱦᱟᱸᱭ ᱜᱮᱯᱮ ᱱᱩᱭᱟᱜ ᱯᱮ ᱞᱟᱹᱭ ᱯᱟᱥᱱᱟᱣᱮᱫ, ᱚᱱᱟ ᱫᱚ ᱟᱞᱚᱯᱮ ᱚᱱᱠᱟᱭᱟ᱾ ᱮᱱᱛᱮᱫ ᱟᱞᱮᱭᱟᱜ ᱱᱩᱭ, ᱟᱞᱮ ᱫᱚ ᱱᱩᱭᱟᱜ ᱠᱮᱨᱮᱠᱴᱟᱨ ᱡᱚᱛᱚ ᱞᱮ ᱵᱟᱰᱟᱭ ᱜᱮᱭᱟ, ᱥᱮ ᱟᱰᱮ ᱯᱟᱥᱮ ᱨᱮᱱ ᱦᱚᱸ ᱡᱚᱛᱚ ᱠᱚ ᱵᱟᱰᱟᱭ ᱜᱮᱭᱟ᱾ ᱟᱯᱮ ᱦᱚᱸ ᱡᱩᱫᱤ ᱥᱟᱱᱟ ᱯᱮ ᱠᱷᱟᱱ, ᱡᱩᱫᱤ ᱥᱟᱹᱨᱤᱭᱟᱜ ᱠᱟᱱᱟ ᱥᱮ ᱪᱮᱫ ᱠᱟᱱᱟ, ᱪᱮᱫ ᱯᱮ ᱯᱟᱥᱱᱟᱣ ᱮᱫᱟ, ᱚᱱᱟ ᱵᱩᱡᱷᱟᱹᱣ ᱞᱟᱹᱜᱤᱫ ᱫᱚ ᱚᱲᱟᱜ ᱯᱮ ᱦᱮᱡ ᱫᱟᱲᱮᱭᱟᱜᱼᱟ᱾ ᱟᱹᱞᱤᱧ ᱫᱚ ᱠᱷᱩᱞᱟᱹ ᱫᱟᱨᱣᱟᱡᱟ ᱢᱮᱱᱟᱜᱼᱟ᱾ ᱟᱯᱮ ᱫᱚ ᱡᱟᱦᱟᱸᱭ ᱜᱮ ᱟᱹᱞᱤᱧ ᱴᱷᱮᱱ ᱦᱮᱡ ᱠᱟᱛᱮ ᱥᱟᱨᱦᱟᱣ ᱯᱮ ᱦᱟᱛᱟᱣᱟ, ᱠᱩᱞᱤ ᱞᱤᱧᱟ ᱯᱮ ᱪᱮᱫ ᱞᱮᱠᱟᱱ ᱜᱤᱫᱽᱨᱟᱹ ᱠᱟᱱ ᱛᱟᱵᱮᱱᱟᱭ ᱱᱩᱭ ᱫᱚ ᱟᱵᱚᱣᱟᱜ᱾ ᱟᱫᱚ ᱱᱩᱭ ᱫᱚᱭ ᱚᱱᱮ ᱥᱮᱨᱮᱧ ᱠᱮᱫ ᱛᱮᱜᱮ ᱛᱚᱵᱮ ᱵᱟᱹᱲᱤᱡ ᱥᱮ ᱪᱮᱫ ᱯᱮ ᱢᱮᱱ ᱠᱮᱭᱟ? ᱫᱚ ᱟᱹᱞᱤᱧ ᱩᱱᱤ ᱨᱮᱱ ᱜᱚ ᱵᱟᱵᱟ ᱠᱟᱱᱟᱞᱤᱧ, ᱟᱨ ᱱᱩᱭ ᱜᱤᱫᱽᱨᱟᱹ ᱫᱚ ᱟᱹᱞᱤᱧ ᱞᱤᱧ ᱦᱟᱨᱟᱣ ᱠᱟᱫᱮᱭᱟ, ᱤᱧ ᱡᱟᱱᱟᱢ ᱠᱟᱫᱮᱭᱟ, ᱦᱟᱨᱟᱣ ᱠᱟᱫᱮᱭᱟᱹᱧ, ᱟᱨ ᱱᱤᱛᱚᱜ ᱫᱚ ᱞᱟᱹᱴᱩᱭᱮᱱᱟᱭ, ᱯᱟᱲᱦᱟᱣ ᱠᱮᱫᱟᱭ, ᱟᱨ ᱱᱩᱭᱟᱜ ᱵᱩᱜᱤ ᱵᱟᱹᱲᱤᱡ ᱫᱚ ᱟᱹᱞᱤᱧ ᱜᱮᱞᱤᱧ ᱵᱟᱰᱟᱭᱟ᱾ ᱟᱨ ᱱᱩᱭ ᱚᱠᱟ ᱡᱩᱞᱦᱟ ᱨᱮ ᱥᱮ ᱫᱤᱠᱩ ᱨᱮᱯᱮ ᱡᱟᱶᱟᱭ ᱦᱚᱪᱚᱭᱮᱫᱮ, ᱚᱱᱟ ᱫᱚ ᱥᱟᱨᱟᱥᱟᱨ ᱜᱟᱞᱟᱛ ᱠᱟᱱᱟ᱾ ᱚᱱᱟᱛᱮ ᱱᱚᱣᱟ ᱫᱚ ᱟᱞᱚᱯᱮ ᱨᱚᱲᱟ᱾ ᱮᱱᱛᱮ ᱟᱹᱞᱤᱧ ᱞᱤᱧ ᱵᱟᱰᱟᱭᱟ ᱱᱩᱭᱟᱜ ᱚᱠᱟᱴᱟᱜ ᱵᱩᱜᱤᱭᱟᱜ ᱠᱟᱱᱟ, ᱵᱟᱹᱲᱤᱡᱟᱜ ᱠᱟᱱᱟ, ᱟᱨ ᱞᱮ ᱧᱮᱞ ᱤᱫᱤᱭᱮᱫᱮ ᱜᱮᱭᱟ᱾ ᱱᱩᱭᱟᱜ ᱠᱮᱨᱮᱠᱴᱟᱨ ᱟᱹᱞᱤᱧ ᱞᱤᱧ ᱵᱟᱰᱟᱭᱟ, ᱟᱯᱮ ᱫᱚ ᱵᱟᱯᱮ ᱵᱟᱰᱟᱭᱟ ᱚᱱᱟ ᱫᱚ᱾ ᱴᱷᱤᱠ ᱜᱮᱭᱟ, ᱤᱧ ᱥᱮᱫ ᱠᱷᱚᱱ ᱦᱚᱸ ᱢᱤᱫ ᱵᱟᱨ ᱠᱟᱛᱷᱟ ᱢᱮᱱᱟᱜᱼᱟ᱾ ᱠᱟᱛᱷᱟ ᱫᱚ ᱱᱤᱭᱟᱹ ᱜᱮ, ᱚᱠᱟᱴᱟᱜ ᱢᱚᱧᱡᱩ ᱵᱤᱴᱤᱭ ᱨᱚᱲ ᱠᱮᱫᱟ, ᱚᱱᱟ ᱫᱚ ᱥᱟᱹᱨᱤ ᱠᱟᱛᱷᱟ ᱜᱮ ᱨᱚᱲ ᱠᱮᱫᱟ᱾ ᱟᱨ ᱟᱡ ᱜᱚᱜᱚ ᱦᱚᱸ ᱚᱠᱟᱴᱟᱜ ᱨᱚᱲ ᱠᱟᱫᱟ, ᱚᱱᱟ ᱴᱷᱤᱠ ᱠᱟᱛᱷᱟ ᱜᱮ ᱨᱚᱲ ᱠᱟᱫᱟ᱾ ᱤᱧ ᱥᱮᱫ ᱠᱷᱚᱱ ᱱᱤᱭᱟᱹ ᱠᱟᱛᱷᱟ ᱜᱮ ᱢᱮᱱᱟᱜᱼᱟ ᱡᱮ ᱥᱟᱹᱨᱤᱜᱮ ᱱᱚᱝᱠᱟᱱ ᱵᱷᱤᱰᱤᱭᱳ ᱤᱭᱩᱴᱤᱭᱩᱵᱽ ᱦᱚᱛᱮ ᱛᱮ ᱟᱲᱟᱜ ᱡᱟᱹᱨᱩᱲ ᱫᱚ ᱵᱟᱝ ᱠᱟᱱᱟ ᱟᱨ ᱵᱟᱝ ᱦᱩᱭᱩᱜ ᱡᱟᱹᱨᱩᱲ ᱠᱟᱱᱟ᱾ ᱮᱱᱛᱮ ᱱᱚᱣᱟ ᱠᱷᱟᱹᱛᱤᱨ ᱛᱮ, ᱱᱚᱣᱟ ᱵᱷᱤᱰᱤᱭᱳ ᱠᱷᱟᱹᱛᱤᱨ ᱛᱮ ᱟᱞᱮᱭᱟᱜ ᱯᱚᱨᱤᱵᱟᱨ ᱦᱚᱸ ᱟᱨ ᱜᱤᱫᱽᱨᱟᱹ ᱦᱚᱸ ᱢᱤᱫᱴᱮᱱ ᱵᱷᱚᱵᱤᱥᱥᱚ ᱨᱮᱭᱟᱜ ᱢᱤᱫᱴᱮᱱ ᱠᱚᱞᱚᱝ ᱞᱟᱜᱟᱜ ᱠᱟᱱᱟ᱾ ᱚᱱᱟ ᱤᱭᱟᱹᱛᱮ ᱤᱧ ᱥᱮᱫ ᱠᱷᱚᱱ ᱱᱮᱦᱚᱨ ᱱᱚᱣᱟ ᱜᱮ ᱡᱮ ᱚᱱᱟ ᱵᱷᱤᱰᱤᱭᱳ ᱫᱚ ᱟᱹᱰᱤ ᱩᱥᱟᱹᱨᱟ ᱜᱮ ᱚᱱᱟ ᱵᱷᱤᱰᱤᱭᱳ ᱰᱤᱞᱤᱴ ᱯᱮ, ᱚᱪᱚᱜ ᱯᱮ, ᱟᱨ ᱵᱟᱯᱮ ᱚᱪᱚᱜ ᱞᱮᱠᱷᱟᱱ ᱫᱚ ᱮᱱᱛᱮ ᱢᱩᱥᱠᱤᱞ ᱥᱮᱫ ᱦᱚᱸ ᱦᱩᱭ ᱫᱟᱲᱮᱭᱟᱜᱼᱟ᱾ ᱚᱱᱟᱛᱮ ᱤᱧ ᱥᱮᱫ ᱠᱷᱚᱱ ᱱᱮᱦᱚᱨ, ᱚᱠᱟᱴᱟᱜ ᱵᱷᱤᱰᱤᱭᱳ ᱵᱮᱱᱟᱣ ᱠᱟᱱᱟ, ᱚᱱᱟ ᱫᱚ ᱮᱠᱮᱱ ᱯᱷᱮᱠ ᱵᱷᱤᱰᱤᱭᱳ ᱠᱟᱱᱟ, ᱜᱟᱞᱟᱛ ᱵᱷᱤᱰᱤᱭᱳ ᱠᱟᱱᱟ᱾ ᱚᱱᱟᱛᱮ ᱟᱹᱰᱤ ᱩᱥᱟᱹᱨᱟ ᱜᱮ ᱱᱚᱣᱟ ᱵᱷᱤᱰᱤᱭᱳ ᱫᱚ ᱚᱪᱚᱜ ᱛᱟᱯᱮ᱾ ᱱᱤᱭᱟᱹ ᱜᱮ ᱤᱧ ᱥᱮᱫ ᱠᱷᱚᱱ ᱢᱤᱫ ᱵᱟᱨ ᱠᱟᱛᱷᱟ᱾ ᱟᱨ